ᱠᱚ ᱠᱟᱱ ᱜᱮᱭᱟ ᱯᱮ, ᱚᱠᱟ ᱞᱮᱠᱟᱱᱟᱜ ᱪᱩᱲᱩᱯ ᱪᱩᱲᱩᱯ ᱱᱟᱜ ᱠᱚ ᱫᱚᱱᱮᱜᱼᱟ᱾ ବର୍ତ୍ତମାନ ଷ୍ଟାର୍ଟ ହେଇଯାଇଛି, ଧୀରେ ଧୀରେ ଦୌଡ଼ନ୍ତୁ। ଦେଖନ୍ତୁ, ଯିଏ ହାତ ଧରିଲା ସେ ଡିସକ୍ୱାଲିଫାଇ। ବର୍ତ୍ତମାନ ଏଇଟା ଲାଷ୍ଟ ରାଉଣ୍ଡ କମ୍ପ୍ଲିଟ। ᱯᱩᱭᱞᱩ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ ᱛᱟᱵᱚ? ᱟᱥᱟᱭᱟᱹᱧ ᱡᱚᱛᱚ ᱠᱚᱜᱮ ᱯᱟᱞᱮ ᱱᱟᱯᱟᱭ ᱠᱚᱨᱮ ᱜᱮ ᱢᱮᱱᱟᱜ ᱯᱮ ᱨᱮ, ᱟᱹᱞᱤᱧ ᱦᱚᱸ ᱱᱚᱜᱼᱚᱭ ᱱᱚᱝᱠᱟ ᱱᱟᱯᱟᱭ ᱠᱚᱨᱮ ᱜᱮ ᱢᱮᱱᱟᱜ ᱞᱤᱧᱟ᱾ ᱟᱨ ᱡᱚᱛᱚ ᱠᱚᱜᱮ ᱟᱹᱞᱤᱧᱟᱜ ᱡᱳᱜᱮᱥᱣᱚᱨ ᱵᱞᱚᱜ ᱥᱟᱱᱛᱟᱲᱤ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱛᱮᱞᱤᱧ ᱥᱮᱴᱮᱨ ᱠᱟᱱᱟ, ᱡᱟᱦᱟᱸ ᱪᱮ ᱱᱟᱜ ᱴᱤᱠᱚᱨᱯᱚᱲᱟ ᱥᱯᱳᱨᱴ᱾ ᱟᱨ ᱱᱚᱣᱟ ᱫᱚ ᱱᱟᱜ ᱯᱟᱲᱟᱜ ᱠᱟᱱᱟ ᱛᱟᱵᱚ ᱵᱤᱡᱮᱛᱚᱲᱟ ᱵᱞᱚᱠ᱾ ᱛᱚ ᱟᱥᱟᱭᱟᱹᱧ ᱡᱮ ᱱᱚᱣᱟ ᱵᱷᱤᱰᱤᱭᱳ ᱱᱟᱜ ᱯᱮ ᱠᱩᱥᱤᱭᱟᱜᱼᱟ ᱢᱮᱱᱛᱮ᱾ ᱟᱨ ᱛᱮᱦᱮᱧ ᱫᱚ ᱱᱟᱜ ᱟᱹᱞᱤᱧ ᱥᱟᱞᱟᱜ ᱱᱩᱭ ᱡᱚᱴᱟᱣ ᱠᱚᱲᱟ ᱱᱟᱜ ᱮ ᱥᱮᱱᱚᱜ ᱠᱟᱱᱟ, ᱡᱟᱦᱟᱸ ᱪᱮ ᱠᱟᱨᱟᱱ ᱦᱮᱢᱵᱨᱚᱢ᱾ ᱩᱱᱫᱤᱱᱟᱜ ᱵᱷᱤᱰᱤᱭᱳ ᱠᱚᱨᱮ ᱱᱟᱜ ᱯᱮ ᱧᱮᱞ ᱵᱟᱲᱟ ᱜᱚᱫ ᱟᱠᱟᱫᱮ ᱜᱮᱭᱟ᱾ ᱛᱚ ᱧᱮᱞᱮᱫᱼᱟ ᱵᱚ ᱚᱠᱟ ᱞᱮᱠᱟ ᱯᱨᱳᱜᱨᱟᱢ ᱠᱚ ᱱᱟᱜ ᱠᱚ ᱠᱚᱨᱟᱣ ᱦᱚᱪᱚᱭᱮᱫᱼᱟ ᱟᱨ ᱚᱠᱟ ᱞᱮᱠᱟᱱᱟᱜ ᱦᱩᱭᱩᱜ ᱠᱟᱱᱟ᱾ ᱟᱨ ᱛᱮᱦᱮᱧ ᱫᱚ ᱱᱟᱜ ᱵᱷᱤᱲ ᱫᱤᱱ ᱠᱟᱱᱟ ᱵᱟᱝ ᱫᱚ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱴᱤᱠᱚᱨᱯᱚᱲᱟ ᱥᱯᱳᱨᱴ ᱴᱟᱺᱰᱤ ᱜᱮ ᱱᱟᱜ ᱤᱧ ᱤᱫᱤ ᱩᱛᱟᱹᱨᱮᱫ ᱯᱮᱭᱟ᱾ ପୁରସ୍କାର ଗ୍ରହଣ କରନ୍ତୁ। ରତନ ଟୁଡୁ ମିଟରର ଦୌଡ଼ର ଫଳାଫଳ ଆମ ନିକଟରେ ହସ୍ତଗତ ହୋଇଛି। ଏଥିରେ ପ୍ରଥମ ସ୍ଥାନ ଅଧିକାର କରିଛନ୍ତି ରତନ ଟୁଡୁ ଭାଦୁସାହି, ଦ୍ୱିତୀୟ ପ୍ରକାଶ ନାୟକ ଗଡ଼ିଆ। ଏହି ଦୁଇ ପ୍ରତିଯୋଗୀଙ୍କୁ ଅନୁରୋଧ, ସେମାନେ ᱛᱚ ᱯᱷᱟᱭᱱᱟᱞᱤ ᱱᱚᱜᱼᱚᱭ ᱱᱚᱝᱠᱟ ᱱᱤᱛᱚᱜ ᱱᱟᱜ ᱵᱚᱞᱚ ᱦᱩᱭᱱᱟ, ᱡᱟᱦᱟᱸ ᱪᱮ ᱱᱟᱜ ᱱᱚᱰᱮ ᱴᱤᱠᱚᱨᱯᱚᱲᱟ, ᱡᱟᱦᱟᱸ ᱪᱮ BCMC ᱴᱤᱠᱚᱨᱯᱚᱲᱟ, ᱱᱚᱰᱮ ᱱᱟᱜ ᱠᱚᱢᱤᱴᱤ ᱱᱟᱜ ᱟᱹᱞᱤᱧ ᱵᱚᱞᱚ ᱞᱟᱹᱜᱤᱫ ᱱᱟᱜ ᱯᱟᱨᱢᱤᱥᱚᱱ ᱱᱟᱜ ᱠᱚ ᱮᱢᱟ ᱞᱤᱧᱟ᱾ ᱛᱚ ᱟᱹᱰᱤ ᱟᱹᱰᱤ ᱥᱟᱨᱦᱟᱣ ᱟᱹᱞᱤᱧ ᱮᱢᱟ ᱠᱚᱣᱟ, ᱡᱟᱦᱟᱸ ᱪᱮ ᱱᱚᱰᱮ ᱴᱤᱠᱚᱨᱯᱚᱲᱟ ᱨᱮ ᱱᱚᱰᱮ ᱵᱚᱞᱚ ᱞᱟᱹᱜᱤᱫ ᱱᱟᱜ ᱯᱟᱨᱢᱤᱥᱚᱱ ᱱᱟᱜ ᱠᱚ ᱮᱢᱟ ᱞᱤᱧᱟ᱾ ᱟᱨ ᱱᱚᱣᱟ ᱥᱯᱳᱨᱴ ᱫᱚ ᱱᱟᱜ ᱡᱟᱦᱟᱸ ᱪᱮ ᱢᱟᱱᱮ 24 ᱛᱚᱢᱚ ᱠᱚᱨᱟᱣ ᱟᱹᱜᱩᱭᱮᱫᱼᱟ ᱱᱚᱣᱟ ᱥᱯᱳᱨᱴ ᱫᱚ ᱱᱟᱜ᱾ ᱛᱚ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱠᱚᱜ ᱢᱟ, ᱟᱨ ᱱᱟᱜ ᱵᱚ ᱧᱮᱞᱟ ᱡᱮ ᱥᱯᱳᱨᱴ ᱠᱚ ᱱᱟᱜ ᱱᱤᱛᱚᱜ ᱢᱟᱱᱮ ᱪᱟᱹᱞᱩ ᱜᱚᱫ ᱟᱠᱟᱱᱟ ᱱᱟᱜ ᱵᱟᱹᱭ ᱵᱟᱹᱭ ᱛᱮ᱾ ᱛᱚ ᱫᱮᱞᱟ ᱛᱚᱵᱮ ᱱᱤᱛᱚᱜ ᱫᱚ ᱚᱱᱟ ᱥᱯᱳᱨᱴ ᱜᱮ ᱱᱟᱜ ᱤᱧ ᱫᱮᱠᱷᱟᱣ ᱧᱚᱜ ᱟᱯᱮ ᱠᱟᱱᱟ ᱚᱠᱟ ᱞᱮᱠᱟᱱᱟᱜ ᱦᱩᱭᱩᱜ ᱠᱟᱱᱟ᱾ ᱛᱚ ᱱᱩᱠᱩ ᱱᱤᱛᱚᱜ ᱡᱟᱦᱟᱸᱭ ᱠᱚᱲᱟ ᱜᱤᱫᱽᱨᱟᱹ ᱵᱚ ᱧᱮᱞᱮᱫ ᱠᱚᱣᱟ, ᱱᱩᱠᱩ ᱱᱤᱛᱚᱜ ᱱᱟᱜ ᱥᱴᱟᱨᱴ ᱜᱚᱫ ᱟᱠᱟᱱ ᱱᱚᱜᱼᱚᱭ ᱱᱟᱜ ᱵᱚᱨᱟ ᱫᱟᱹᱲ ᱯᱮ ᱧᱮᱞ ᱫᱟᱲᱮᱭᱟᱠᱚ ᱠᱟᱱ ᱜᱮᱭᱟ ᱯᱮ ᱚᱠᱟ ᱞᱮᱠᱟᱱᱟᱜ ᱪᱩᱲᱩᱯ ᱪᱩᱲᱩᱯ ᱱᱟᱜ ᱠᱚ ᱫᱚᱱᱮᱜᱼᱟ᱾ ବର୍ତ୍ତମାନ ଏ ଛୋଟ ପିଲା ସେମିତି ପଡ଼ିବେ। ପିଲାମାନେ ବି ଚେଷ୍ଟା କର, ଯଦି ହୁଏତ ପାଇଯାଇପାର। ଏବଂ ବାଳିକାମାନଙ୍କର ଅଙ୍କ କଷା। ବର୍ତ୍ତମାନ ᱛᱚ ᱱᱤᱛᱚᱜ ᱱᱟᱜ ᱱᱚᱰᱮ ᱱᱟᱜ ᱡᱟᱦᱟᱸ ᱪᱮ ᱵᱟᱹᱵᱩ ᱜᱤᱫᱽᱨᱟᱹ ᱱᱟᱜ ᱢᱮᱱᱟᱜ ᱠᱚᱣᱟ, ᱡᱟᱦᱟᱸ ᱪᱮ ᱱᱚᱣᱟ ᱵᱚᱨᱟ ᱫᱟᱹᱲ ᱦᱮᱯᱨᱟᱣ ᱱᱟᱜ ᱛᱟᱦᱮᱸ ᱞᱮᱱᱟ, ᱚᱱᱟ ᱨᱮᱱᱟᱜ ᱮᱛᱚᱦᱚᱵ ᱥᱤᱨᱯᱟᱹ ᱞᱮᱠᱟᱛᱮ ᱱᱩᱭ ᱵᱟᱹᱵᱩ ᱠᱚᱲᱟ ᱱᱟᱜ ᱟᱨ ᱥᱮᱠᱮᱱᱰ ᱥᱤᱨᱯᱟᱹ ᱞᱮᱠᱟᱛᱮ ᱦᱟᱹᱱᱤ ᱵᱟᱹᱵᱩ ᱠᱚᱲᱟ ᱱᱟᱜ ᱠᱤᱱ ᱦᱚᱠᱫᱟᱨ ᱟᱠᱟᱱᱟ᱾ ᱛᱚ ᱠᱩᱞᱤ ᱧᱚᱜ ᱠᱤᱱᱟ ᱵᱚ ᱚᱠᱟ ᱨᱮᱱ ᱠᱟᱱᱟ ᱠᱤᱱ ᱟᱨ ᱪᱮᱫ ᱛᱟᱠᱚ ᱛᱟᱹᱠᱤᱱ ᱧᱩᱛᱩᱢ᱾ ᱛᱚ ᱵᱟᱹᱵᱩ ᱠᱚᱲᱟ, ᱧᱩᱛᱩᱢ ᱫᱚ ᱛᱟᱢ? ᱪᱩᱠᱞᱩ ᱱᱟᱭᱮᱠ᱾ ᱟᱨ ᱟᱢᱟᱜ ᱧᱩᱛᱩᱢ? ᱡᱚᱭᱨᱟᱢ ᱦᱮᱢᱵᱨᱚᱢ᱾ ᱟᱹᱛᱩ ᱫᱚ ᱚᱠᱟᱨᱮ? ᱠᱷᱚᱨᱤᱭᱟ, ᱰᱟᱸᱰᱵᱳᱥ᱾ ᱟᱪᱪᱷᱟ, ᱛᱚ ᱡᱟᱦᱟᱸ ᱱᱚᱣᱟ ᱵᱚᱨᱟ ᱫᱟᱹᱲ ᱦᱮᱯᱨᱟᱣ ᱱᱟᱜ ᱛᱟᱦᱮᱸ ᱞᱮᱱᱟ, ᱮᱛᱚᱦᱚᱵ ᱥᱤᱨᱯᱟᱹ ᱱᱟᱜ ᱵᱤᱱ ᱧᱟᱢ ᱟᱠᱟᱫᱟ, ᱚᱠᱟ ᱞᱮᱠᱟ ᱨᱟᱹᱥᱠᱟᱹ ᱵᱤᱱ ᱵᱩᱡᱷᱟᱹᱣᱮᱫ ᱜᱮᱭᱟ ᱪᱮ? ᱨᱟᱹᱥᱠᱟᱹ ᱜᱮᱞᱤᱧ ᱵᱩᱡᱷᱟᱹᱣᱮᱫ ᱠᱟᱱᱟ᱾ ᱚᱠᱟ ᱠᱚᱨᱮ ᱱᱚᱝᱠᱟ ᱢᱟᱱᱮ ᱯᱟᱨᱴᱤᱥᱤᱯᱮᱴ ᱵᱟᱲᱟ ᱞᱮᱱᱟ? ᱚᱠᱟ ᱠᱚᱨᱮ ᱱᱚᱝᱠᱟᱢ ᱟᱬᱜᱚ ᱵᱟᱲᱟ ᱞᱮᱱᱟ ᱪᱮ ᱵᱟᱝᱜᱮ? ᱟᱬᱜᱚ ᱟᱠᱟᱱ ᱜᱤᱭᱟᱹᱧ᱾ ᱚᱠᱟ ᱠᱚᱨᱮ ᱯᱨᱟᱭᱤᱡᱽ ᱠᱚᱢ ᱧᱟᱢ ᱞᱮᱠᱟ? ᱧᱟᱢ ᱟᱠᱟᱫᱟᱹᱧ᱾ ᱟᱢ ᱫᱚ ᱯᱨᱟᱭᱤᱡᱽ ᱠᱚᱢ ᱧᱟᱢ? ᱤᱧ ᱫᱚ ᱜᱚᱴᱟ ᱨᱮᱜᱮ ᱥᱯᱳᱨᱴ ᱫᱚ ᱱᱤᱭᱟᱹ ᱡᱚᱠᱷᱟ ᱫᱚ ᱫᱟᱲᱮ ᱫᱚᱧ ᱫᱟᱲᱮ ᱟᱠᱟᱱ ᱜᱮᱭᱟ, ᱜᱚᱴᱟ ᱨᱮᱜᱮ ᱟᱬᱜᱚ ᱟᱠᱟᱱᱟ᱾ ᱚ, ᱢᱟᱱᱮ ᱜᱚᱴᱟ ᱜᱮ ᱢᱟᱱᱮ ᱥᱤᱨᱯᱟᱹ ᱠᱚᱫᱚᱢ ᱤᱫᱤ ᱟᱠᱟᱫ ᱜᱮᱭᱟ? ᱦᱮᱸ? ᱜᱚᱴᱟ ᱠᱷᱚᱱᱟᱜ ᱜᱮᱢ ᱤᱫᱤ ᱟᱠᱟᱫ ᱯᱨᱟᱭᱤᱡᱽ ᱠᱚᱫᱚ? ᱦᱚᱸ᱾ ᱚᱠᱟ ᱟᱹᱛᱩᱢ ᱞᱟᱹᱭ ᱠᱮᱜᱼᱟ ᱟᱢ ᱫᱚ? ᱰᱟᱸᱰᱵᱳᱥ᱾ ᱰᱟᱸᱰᱵᱳᱥ, ᱟᱵᱚ ᱯᱩᱠᱷᱩᱨᱤᱭᱟᱹ᱾ ᱛᱚ ᱱᱚᱜᱼᱚ ᱱᱚᱝᱠᱟ ᱱᱩᱠᱤᱱ ᱵᱟᱹᱵᱩ ᱛᱟᱹᱠᱤᱱ ᱜᱮ ᱛᱟᱦᱮᱸ, ᱡᱟᱦᱟᱸ ᱪᱮ ᱱᱟᱜ ᱟᱵᱚ ᱯᱟᱦᱴᱟ ᱥᱮᱫ ᱠᱷᱚᱱ ᱟᱨ ᱱᱚᱣᱟ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱱᱩᱠᱩ ᱱᱤᱛᱚᱜ ᱡᱟᱦᱟᱸ ᱱᱟᱜ ᱱᱤᱛᱚᱜ ᱱᱟᱜ ᱠᱚᱲᱟ ᱜᱤᱫᱽᱨᱟᱹ ᱱᱟᱜ ᱵᱚᱱ ᱧᱮᱞᱮᱫ ᱠᱚᱣᱟ, ᱱᱩᱠᱩ ᱱᱟᱜ ᱯᱮ ᱧᱮᱞ ᱫᱟᱲᱮ ᱠᱚᱣᱟ ᱠᱟᱱ, ᱱᱩᱠᱩ ᱱᱤᱛᱚᱜ ᱱᱟᱜ ᱢᱟᱱᱮ ᱴᱨᱮᱱ ᱜᱟᱹᱰᱤ ᱫᱟᱹᱲ ᱦᱮᱯᱨᱟᱣ ᱱᱟᱜ ᱱᱤᱛᱚᱜ ᱱᱟᱜ ᱦᱩᱭᱩᱜ ᱞᱟᱹᱜᱤᱫ᱾ ᱛᱚ ᱡᱟᱦᱟᱸ ᱛᱤᱱᱟᱹᱜ ᱜᱮ ᱱᱟᱜ ᱵᱚᱱ ᱧᱮᱞ ᱠᱮᱜᱼᱟ ᱠᱷᱮᱞ ᱠᱷᱚᱱ, ᱚᱱᱟ ᱠᱷᱚᱱ ᱱᱚᱣᱟ ᱠᱷᱮᱞ ᱫᱚ ᱱᱟᱜ ᱟᱹᱰᱤ ᱨᱚᱢᱟᱡᱽ ᱜᱮ, ᱟᱹᱰᱤ ᱨᱟᱹᱥᱠᱟᱹ ᱜᱮ ᱱᱟᱜ᱾ ᱛᱚ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱠᱚᱜ ᱢᱟ ᱟᱨ ᱱᱟᱜ ᱵᱚᱱ ᱧᱮᱞ ᱠᱚᱣᱟ ᱡᱮ ᱱᱩᱠᱩ ᱚᱠᱟ ᱞᱮᱠᱟ ᱱᱟᱜ ᱱᱚᱣᱟ ᱴᱨᱮᱱ ᱜᱟᱹᱰᱤ ᱫᱟᱹᱲ ᱦᱮᱯᱨᱟᱣ ᱱᱟᱜ ᱦᱩᱭᱩᱜ ᱠᱟᱱᱟ᱾ ᱛᱚ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱠᱚᱜ ᱢᱟ᱾ ରାଉଣ୍ଡ ଅଛି, ଗୋଟେ ରାଉଣ୍ଡ ସରିଗଲା। ଯାଉଛନ୍ତି, ଯାଆନ୍ତୁ। ଏଇଟା ଲାଷ୍ଟ ରାଉଣ୍ଡ। ᱱᱩᱠᱩ ᱫᱚ ᱱᱟᱦᱟᱜ ᱡᱟᱦᱟᱸ ᱱᱚᱣᱟ ᱴᱨᱮᱱ ᱵᱩᱜᱤ ᱫᱟᱹᱲ ᱦᱮᱯᱨᱟᱣ ᱱᱟᱦᱟᱜ ᱛᱟᱦᱮᱸ, ᱚᱱᱟ ᱨᱮᱦᱚᱸ ᱱᱩᱠᱩ ᱱᱟᱦᱟᱜ ᱮᱛᱚᱦᱚᱵ ᱥᱤᱨᱯᱟᱹ ᱞᱮᱠᱟᱛᱮ ᱚᱱᱟ ᱵᱮᱜᱽ ᱱᱟᱦᱟᱜ ᱠᱚ ᱮᱢᱟ ᱠᱚ ᱠᱟᱱᱟ᱾ ᱱᱩᱠᱩ ᱵᱟᱹᱵᱩ ᱠᱚᱲᱟ ᱠᱚ ᱡᱟᱦᱟᱸ ᱪᱮ ᱱᱟᱦᱟᱜ ᱢᱚᱬᱮ ᱦᱚᱲ ᱠᱟᱛᱮ ᱱᱟᱦᱟᱜ ᱠᱚ ᱛᱟᱦᱮᱸᱭᱟ᱾ ᱱᱩᱠᱩ ᱡᱟᱦᱟᱸ ᱱᱤᱛᱚᱜ ᱱᱟᱜ ᱠᱚ ᱥᱤᱨᱯᱟᱹ ᱠᱚ ᱧᱟᱢᱮᱫᱼᱟ, ᱱᱩᱠᱩ ᱱᱟᱜ ᱥᱮᱠᱮᱱᱰ ᱥᱤᱨᱯᱟᱹ ᱞᱮᱠᱟᱛᱮ ᱠᱟᱱᱟ, ᱱᱩᱠᱩ ᱱᱟᱜ ᱚᱱᱟ ᱵᱮᱜᱽ ᱜᱮ ᱱᱟᱜ ᱱᱩᱠᱩ ᱱᱟᱜ ᱠᱚ ᱦᱚᱠᱫᱟᱨ ᱟᱠᱟᱱᱟ, ᱡᱟᱦᱟᱸ ᱪᱮ ᱡᱟᱦᱟᱸ ᱱᱚᱣᱟ ᱛᱟᱦᱮᱸᱭᱟ, ᱡᱟᱦᱟᱸ ᱪᱮ ᱴᱨᱮᱱ ᱵᱩᱜᱤ ᱫᱟᱹᱲ ᱦᱮᱯᱨᱟᱣ᱾ ଏବଂ ନୂତନ ବୈଶ୍ୟ ମ୍ୟାଡାମ ସେ ପୁରସ୍କାର ଦୁଇଟିକୁ ପ୍ରଦାନ କରନ୍ତୁ। ᱱᱩᱠᱩ ᱱᱟᱜ ᱱᱤᱛᱚᱜ ᱱᱟᱜ ᱵᱚᱱ ᱧᱮᱞᱮᱫ ᱠᱚᱣᱟ, ᱱᱩᱠᱩ ᱟᱭᱳ ᱛᱟᱠᱚ ᱠᱚ ᱟᱨ ᱵᱟᱝ ᱱᱟᱜ ᱫᱟᱹᱭ ᱛᱟᱠᱚ ᱠᱚ, ᱱᱩᱠᱩ ᱱᱤᱛᱚᱜ ᱱᱟᱜ ᱴᱷᱤᱞᱤ ᱫᱟᱹᱲ ᱦᱮᱯᱨᱟᱣ ᱱᱟᱜ ᱢᱮᱱᱟᱜᱼᱟ, ᱡᱟᱦᱟᱸ ᱪᱮ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ ᱢᱮᱱᱟᱜᱼᱟ᱾ ᱛᱚ ᱮᱛᱚᱦᱚᱵ ᱫᱚ ᱱᱩᱠᱩ ᱫᱚ ᱱᱟᱜ ᱴᱷᱤᱞᱤ ᱧᱟᱢ ᱵᱟᱠᱷᱨᱟ ᱱᱟᱜ ᱠᱚ ᱫᱟᱹᱲᱟ᱾ ᱛᱚ ᱧᱮᱞ ᱫᱟᱲᱮᱭᱟᱠᱚ ᱠᱟᱱ ᱜᱮᱭᱟ ᱯᱮ ᱛᱤᱱᱟᱹᱜ ᱜᱟᱱ ᱱᱟᱜ ᱠᱚ ᱯᱟᱨᱴᱤᱥᱤᱯᱮᱴ ᱮᱫᱼᱟ᱾ ᱛᱚ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱠᱚᱜ ᱢᱟ ᱟᱨ ᱟᱵᱚ ᱧᱮᱞ ᱠᱚᱣᱟ ᱡᱮ ᱱᱩᱠᱩ ᱵᱷᱤᱛᱤᱨ ᱠᱷᱚᱱ ᱚᱠᱚᱭ ᱠᱚ ᱱᱟᱜ ᱴᱷᱤᱞᱤ ᱱᱟᱜ ᱠᱚ ᱧᱟᱢᱮᱫᱼᱟ ᱟᱨ ᱚᱠᱚᱭ ᱠᱚ ᱱᱟᱜ ᱫᱤᱯᱤᱞ ᱠᱟᱛᱮ ᱱᱟᱜ ᱠᱚ ᱫᱟᱹᱲᱟ᱾ ᱛᱚ ᱱᱩᱠᱩ ᱟᱭᱳ ᱦᱚᱲ ᱛᱟᱠᱚ ᱱᱟᱜ ᱯᱮ ᱧᱮᱞ ᱠᱮᱫ ᱠᱚᱣᱟ, ᱚᱠᱚᱭ ᱠᱚ ᱱᱟᱜ ᱴᱷᱤᱞᱤ ᱠᱚ ᱱᱟᱜ ᱠᱚ ᱧᱟᱢ ᱠᱮᱜᱼᱟ᱾ ᱱᱤᱛᱚᱜ ᱫᱚ ᱱᱩᱠᱩ ᱱᱟᱜ ᱱᱚᱣᱟ ᱫᱟᱜ ᱱᱟᱜ ᱢᱮᱱᱟᱜᱼᱟ, ᱡᱟᱦᱟᱸ ᱪᱮ ᱯᱮᱨᱮᱡ ᱴᱷᱤᱞᱤ ᱫᱤᱯᱤᱞ ᱠᱟᱛᱮ ᱱᱟᱜ ᱫᱟᱹᱲ ᱦᱮᱯᱨᱟᱣ ᱢᱮᱱᱟᱜᱼᱟ᱾ ᱛᱚ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱠᱚᱜ ᱢᱟ ᱟᱨ ᱱᱟᱜ ᱵᱚᱱ ᱧᱮᱞ ᱠᱚᱣᱟ ᱡᱮ ᱱᱩᱠᱩ ᱵᱷᱤᱛᱤᱨ ᱠᱷᱚᱱ ᱚᱠᱚᱭ ᱠᱚ ᱱᱟᱜ ᱠᱚ ᱫᱟᱲᱮᱭᱟᱜ ᱠᱟᱱᱟ ᱱᱚᱣᱟ ᱯᱮᱨᱮᱡ ᱴᱷᱤᱞᱤ ᱫᱟᱹᱲ ᱦᱮᱯᱨᱟᱣ ᱨᱮ᱾ ମମତା ମ୍ୟାଡାମ, ଆପଣ ଦି ଜଣ ଯାଇ ବାଳକମାନଙ୍କର ଟ୍ରେନ୍ ପୁରସ୍କାର ପ୍ରଦାନ କରନ୍ତୁ। ବର୍ତ୍ତମାନ ଷ୍ଟାର୍ଟ ହେଇଯାଇଛି, ଧୀରେ ଧୀରେ ଦୌଡ଼ନ୍ତୁ। ଦେଖନ୍ତୁ, ଯିଏ ହାତ ଧରିଲା ସେ ଡିସ୍କ୍ୱାଲିଫାଇଡ୍। ଛାଡ଼ି ଦିଅନ୍ତୁ, ସାଇଡ୍ ଆସ। ସାତ ଜଣ ଅଛନ୍ତି। ଏଇଟା ଫାର୍ଷ୍ଟ ରାଉଣ୍ଡ, ଏଇଟା ଲାଷ୍ଟ। ଦୁଇ ରାଉଣ୍ଡରୁ ଗୋଟେ ରାଉଣ୍ଡ କମ୍ପ୍ଲିଟ୍। ଏଇଟା ଶେଷ ରାଉଣ୍ଡ। Very good. Volunteers ମାନେ ଫାର୍ଷ୍ଟ ଆଣ୍ଡ ସେକେଣ୍ଡକୁ ବାଛି ନେଇ ଆସନ୍ତୁ। ᱟᱵᱚᱱᱟᱜ ᱟᱹᱰᱤ ᱞᱚᱜᱚᱱ ᱵᱚᱱ ᱥᱟᱯᱲᱟᱣᱟ᱾ ᱚᱱᱟ ᱛᱟᱭᱚᱢ ᱠᱮᱥᱤ ᱠᱩᱞᱜᱤ, ᱟᱹᱵᱤᱱ ᱦᱚᱸ ᱟᱹᱰᱤ ᱞᱚᱜᱚᱱ ᱵᱤᱱ ᱥᱟᱯᱲᱟᱣᱟ᱾ ᱡᱮ ᱟᱨ ᱡᱷᱟᱨᱱᱟ, ᱥᱟᱨᱱᱟ ᱠᱞᱟᱵᱽ᱾ ᱡᱟᱦᱟᱱᱟᱜ ᱱᱤᱛᱚᱜ ᱥᱯᱳᱨᱴ ᱛᱟᱦᱮᱸ, ᱡᱟᱦᱟᱸ ᱤᱵᱷᱮᱱᱴ ᱨᱮᱱᱟᱜ ᱛᱟᱦᱮᱸ, ᱡᱟᱦᱟᱸ ᱪᱮ ᱱᱟᱜ ᱯᱮᱨᱮᱡ ᱴᱷᱤᱞᱤ ᱫᱟᱹᱲ ᱦᱮᱯᱨᱟᱣ ᱨᱮᱱᱟᱜ, ᱛᱚ ᱚᱱᱟ ᱨᱮᱱᱟᱜ ᱱᱚᱛᱮ ᱨᱮᱱᱟᱜ ᱢᱮᱱᱟᱜ ᱠᱤᱱᱟ ᱱᱟᱜ ᱫᱟᱹᱭ ᱛᱟᱹᱠᱤᱱ, ᱡᱟᱦᱟᱸ ᱪᱮ ᱱᱟᱜ ᱮᱛᱚᱦᱚᱵ ᱥᱤᱨᱯᱟᱹ ᱞᱮᱠᱟᱛᱮ ᱱᱟᱜ ᱠᱤᱱ ᱦᱚᱠᱫᱟᱨ ᱟᱠᱟᱱᱟ, ᱛᱚ ᱠᱩᱞᱤ ᱧᱚᱜ ᱠᱤᱱᱟ ᱵᱚ ᱚᱠᱟᱨᱮᱱ ᱠᱟᱱᱟ ᱠᱤᱱ᱾ ᱛᱚ ᱮᱛᱚᱦᱚᱵ ᱨᱮᱫᱚ ᱟᱹᱞᱤᱧ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱟᱨ ᱟᱹᱵᱤᱱᱟᱜ ᱧᱩᱛᱩᱢ ᱟᱨ ᱟᱹᱛᱩ ᱧᱩᱛᱩᱢ ᱵᱤᱱ ᱞᱟᱹᱭᱟ᱾ ᱟᱹᱵᱤᱱᱟᱜ ᱧᱩᱛᱩᱢ? ᱧᱩᱛᱩᱢ ᱛᱟᱞᱮ ᱢᱟᱱᱚᱵᱚᱛᱤ ᱦᱮᱢᱵᱨᱚᱢ᱾ ᱟᱹᱛᱩ ᱫᱚ? ᱪᱟᱸᱫᱤ ᱠᱷᱚᱢᱚᱱ᱾ ᱟᱪᱪᱷᱟ, ᱛᱚ ᱱᱚᱜᱼᱚᱭ ᱱᱚᱝᱠᱟ ᱱᱚᱰᱮᱱᱟᱜ ᱡᱟᱦᱟᱸ ᱯᱮᱨᱮᱡ ᱴᱷᱤᱞᱤ ᱢᱟᱱᱮ ᱫᱤᱯᱤᱞ ᱠᱟᱛᱮ ᱫᱟᱹᱲ ᱦᱮᱯᱨᱟᱣ ᱨᱮᱱᱟᱜ ᱛᱟᱦᱮᱸ, ᱛᱚ ᱚᱱᱟ ᱨᱮᱱᱟᱜ ᱮᱛᱚᱦᱚᱵ ᱥᱤᱨᱯᱟᱹ ᱞᱮᱠᱟᱛᱮ ᱱᱟᱜ ᱵᱤᱱ ᱦᱚᱠᱫᱟᱨ ᱟᱠᱟᱱᱟ, ᱛᱚ ᱚᱠᱟ ᱞᱮᱠᱟ ᱱᱟᱜ ᱨᱟᱹᱥᱠᱟᱹ ᱵᱤᱱ ᱵᱩᱡᱷᱟᱹᱣᱮᱫᱼᱟ? ᱨᱟᱹᱥᱠᱟᱹ ᱜᱮᱞᱤᱧ ᱵᱩᱡᱷᱟᱹᱣᱮᱫᱼᱟ᱾ ᱟᱪᱪᱷᱟ, ᱟᱨ ᱱᱚᱜᱼᱚ ᱱᱚᱣᱟ ᱪᱮᱫ ᱠᱚ ᱮᱢ ᱟᱠᱟᱫ ᱵᱤᱱᱟ? ᱠᱟᱸᱥᱟ? ᱚᱱᱟ ᱠᱟᱸᱥᱟ ᱞᱚᱴᱟ ᱱᱟᱜ ᱠᱚ ᱮᱢ ᱟᱠᱟᱫ ᱵᱤᱱᱟ, ᱛᱚ ᱚᱠᱟ ᱠᱚᱨᱮ ᱱᱚᱝᱠᱟ ᱵᱤᱱ ᱧᱟᱢ ᱵᱟᱲᱟ ᱟᱠᱟᱫᱼᱟ, ᱱᱚᱝᱠᱟ ᱢᱟᱱᱮ ᱯᱨᱟᱭᱤᱡᱽ ᱟᱨ ᱱᱚᱝᱠᱟ ᱵᱮᱥᱟᱜ? ᱜᱚᱴᱟ ᱞᱤᱧ ᱧᱟᱢ ᱟᱠᱟᱫᱼᱟ, ᱱᱚᱣᱟ ᱠᱷᱚᱱ ᱟᱨ, ᱱᱚᱣᱟ ᱠᱷᱚᱱ ᱵᱮᱥ ᱵᱮᱥᱟᱜ ᱞᱤᱧ ᱧᱟᱢ ᱟᱠᱟᱫᱼᱟ᱾ ᱦᱳᱭ, ᱟᱨ ᱟᱨᱦᱚᱸ ᱱᱚᱝᱠᱟ ᱜᱮ ᱱᱟᱜ ᱯᱟᱨᱴᱤᱥᱤᱯᱮᱴ ᱵᱤᱱ ᱢᱟᱲᱟᱝ ᱥᱮᱫ ᱠᱚ, ᱱᱚᱝᱠᱟ ᱜᱮ ᱱᱟᱜ ᱢᱟᱱᱮ ᱟᱥᱤᱨᱵᱟᱫᱽ ᱱᱟᱜ ᱛᱟᱦᱮᱱ ᱠᱟᱱᱟ ᱠᱚᱢᱤᱴᱤ ᱠᱚᱣᱟᱜ ᱱᱟᱜ, ᱦᱮᱸ ᱥᱮ? ᱛᱚ ᱟᱹᱞᱤᱧ ᱯᱟᱦᱴᱟ ᱥᱮᱫ ᱠᱷᱚᱱᱟᱜ ᱟᱹᱰᱤ ᱟᱭᱢᱟ ᱥᱟᱨᱦᱟᱣ ᱱᱟᱜ ᱞᱤᱧ ᱪᱟᱞ ᱠᱮᱜᱼᱟ᱾ 400 ମିଟର ଦୌଡ଼, ଏଇଟା ଫାର୍ଷ୍ଟ ରାଉଣ୍ଡ। ପ୍ରଥମ 3, ଏଇଟା ଶେଷ ରାଉଣ୍ଡ। ପ୍ରତିଯୋଗୀମାନଙ୍କୁ ଅନୁରୋଧ, ସେମାନେ କରତାଳି ମାଧ୍ୟମରେ ଏମାନଙ୍କୁ ଉତ୍ସାହିତ କରନ୍ତୁ। ବହୁତ ବଢ଼ିଆ ଦୌଡ଼ୁଛନ୍ତି ଦୁଇ ଜଣ ପ୍ରତିଯୋଗୀ, ବର୍ତ୍ତମାନ ଫାର୍ଷ୍ଟ ସେକେଣ୍ଡ ହେବେ। ଏଇଟା ଲାଷ୍ଟ ରାଉଣ୍ଡ କମ୍ପ୍ଲିଟ। ᱱᱚᱣᱟ ᱥᱤᱨᱯᱟᱹ ᱫᱚᱠᱤᱱ ᱪᱟᱞᱮᱱᱟ ᱟᱵᱚ ZP president Bharati ᱦᱟᱸᱥᱫᱟ᱾ ᱱᱤᱛᱚᱜ ᱱᱟᱜ ᱱᱚᱛᱮ ᱨᱮᱱᱟᱜ ᱵᱤᱴᱤ ᱛᱟᱹᱠᱤᱱ ᱢᱮᱱᱟᱜ ᱠᱤᱱᱟ, ᱡᱟᱦᱟᱸ ᱪᱮ ᱱᱟᱜ 400 ᱢᱤᱴᱟᱨ ᱫᱟᱹᱲ ᱨᱮᱱᱟᱜ ᱯᱷᱟᱥᱴ ᱥᱮᱠᱮᱱᱰ ᱨᱮᱱᱟᱜ ᱠᱤᱱ ᱥᱤᱨᱯᱟᱹ ᱠᱟᱱᱟ᱾ ᱛᱚ ᱟᱹᱵᱤᱱ ᱮᱛᱚᱦᱚᱵ ᱥᱤᱨᱯᱟᱹ ᱫᱚ, ᱟᱹᱵᱤᱱᱟᱜ ᱧᱩᱛᱩᱢ ᱫᱚ? ᱨᱚᱛᱱᱤ ᱥᱚᱨᱮᱱ᱾ ᱟᱹᱛᱩ? ᱞᱩᱥᱟᱹᱰᱤ᱾ ᱟᱪᱪᱷᱟ, ᱛᱚ ᱡᱟᱦᱟᱸ ᱱᱚᱰᱮᱱᱟᱜ ᱚᱱᱟ 400 ᱢᱤᱴᱟᱨ ᱫᱟᱹᱲ ᱦᱮᱯᱨᱟᱣ ᱛᱟᱦᱮᱸ ᱞᱮᱱᱟ, ᱱᱚᱰᱮᱱᱟᱜ ᱮᱛᱚᱦᱚᱵ ᱥᱤᱨᱯᱟᱹ ᱱᱟᱜ ᱵᱤᱱ ᱦᱟᱢᱮᱴ ᱟᱠᱟᱫᱟ, ᱚᱠᱟ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱪᱪᱷᱟ, ᱱᱚᱝᱠᱟ ᱢᱟᱲᱟᱝ ᱮᱴᱟᱜ ᱠᱚᱨᱮ ᱵᱤᱱ ᱯᱟᱨᱴᱤᱥᱤᱯᱮᱴ ᱵᱟᱲᱟ ᱞᱮᱫᱟ ᱪᱮ? ᱦᱚᱸ, ᱜᱚᱴᱟ ᱜᱮ᱾ ᱟᱪᱪᱷᱟ, ᱟᱨ ᱚᱞ ᱫᱚᱵᱤᱱ ᱚᱞᱚᱜ ᱠᱟᱱᱟ ᱪᱮ ᱵᱟᱝ? ᱚᱞᱚᱜ ᱠᱟᱱᱟᱞᱤᱧ ᱱᱤᱡᱮ ᱠᱟᱴᱟᱱ ᱠᱞᱟᱥ᱾ ᱟᱪᱪᱷᱟ, ᱮᱱᱠᱷᱟᱱ ᱱᱚᱣᱟ ᱡᱟᱦᱟᱱᱟᱜ ᱚᱱᱟ ᱫᱟᱹᱲ ᱵᱟᱠᱷᱨᱟ ᱯᱨᱮᱠᱴᱤᱥ ᱫᱚ ᱢᱟᱱᱮ ᱪᱟᱹᱞᱩ ᱟᱠᱟᱫ ᱜᱮᱭᱟ ᱵᱤᱱ ᱠᱚᱱᱴᱤᱱᱤᱭᱩ ᱪᱮ ᱢᱟᱱᱮ ᱱᱚᱝᱠᱟ ᱢᱟᱱᱮ ᱴᱟᱴᱠᱟ ᱜᱮᱵᱤᱱ ᱟᱬᱜᱚᱱ ᱠᱟᱱᱟ? ᱦᱚᱸ, ᱱᱤᱝᱠᱟᱹ ᱯᱨᱮᱠᱴᱤᱥ ᱵᱟᱲᱟᱭ ᱟᱹᱞᱤᱧ ᱠᱚᱢ ᱥᱚᱢ᱾ ᱟᱪᱪᱷᱟ᱾ ᱟᱨ ᱩᱱᱟᱹᱜ ᱴᱟᱭᱤᱢ ᱵᱟᱹᱞᱤᱧ ᱧᱟᱢᱮᱫᱼᱟ ᱪᱮ ᱮᱱᱠᱷᱟᱱ᱾ ᱟᱪᱪᱷᱟ, ᱛᱚ ᱟᱹᱵᱤᱱᱟᱜ ᱵᱤᱴᱤ ᱧᱩᱛᱩᱢ ᱟᱨ ᱟᱹᱛᱩ? ᱢᱚᱱᱤ ᱯᱤᱜᱩᱣᱟ᱾ ᱟᱹᱛᱩ ᱫᱚ? ᱞᱚᱠᱷᱢᱤ ᱵᱚᱥᱥᱤ᱾ ᱟᱪᱪᱷᱟ, ᱛᱚ ᱱᱚᱰᱮᱱᱟᱜ ᱥᱮᱠᱮᱱᱰ ᱥᱤᱨᱯᱟᱹ ᱱᱟᱜ ᱵᱤᱱ ᱦᱚᱠᱫᱟᱨ ᱟᱠᱟᱱᱟ, ᱛᱚ ᱚᱠᱟ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ? ᱯᱩᱨᱟᱹ ᱨᱟᱹᱥᱠᱟᱹ ᱜᱤᱧ ᱵᱩᱡᱷᱟᱹᱣᱮᱫᱼᱟ᱾ ᱟᱨ ᱚᱱᱠᱟ ᱢᱟᱲᱟᱝ ᱠᱚ ᱚᱠᱟ ᱠᱚᱨᱮ ᱱᱚᱝᱠᱟ ᱵᱤᱱ ᱦᱟᱢᱮᱴ ᱵᱟᱲᱟ ᱞᱮᱫᱼᱟ ᱪᱮ ᱵᱟᱝᱜᱮ, ᱯᱨᱟᱭᱤᱡᱽ ᱠᱚ? ᱦᱚᱸ, ᱧᱟᱢ ᱟᱠᱟᱫ ᱞᱤᱧ ᱜᱚᱴᱟ ᱥᱮᱱ ᱜᱮ᱾ ᱟᱪᱪᱷᱟ᱾ ᱟᱪᱪᱷᱟ, ᱟᱨ ᱟᱹᱵᱤᱱ ᱫᱚ ᱚᱞ ᱯᱟᱲᱦᱟᱜ ᱠᱟᱱᱟ ᱵᱤᱱ ᱪᱮ ᱵᱟᱝᱜᱮ? ᱦᱚᱸ, 9 ᱠᱞᱟᱥ᱾ ᱟᱪᱪᱷᱟ, ᱛᱚ ᱡᱟᱦᱟᱱᱟᱜ ᱱᱚᱣᱟ ᱫᱟᱹᱲ ᱨᱮᱱᱟᱜ ᱱᱚᱣᱟ ᱱᱟᱦᱟᱜ ᱡᱟᱦᱟᱸ ᱢᱟᱱᱮ ᱱᱚᱣᱟ ᱫᱚ ᱢᱟᱱᱮ ᱩᱱᱫᱤᱱ ᱠᱷᱚᱱ ᱵᱤᱱ ᱯᱨᱮᱠᱴᱤᱥ ᱵᱟᱲᱟᱭᱮᱫᱼᱟ ᱪᱮ ᱢᱟᱱᱮ ᱱᱚᱝᱠᱟ ᱴᱟᱴᱠᱟ ᱜᱮᱵᱤᱱ? ᱦᱚᱸ, ᱯᱨᱮᱠᱴᱤᱥ ᱵᱟᱲᱟᱭᱮᱫᱼᱟ᱾ ᱛᱚ ᱱᱚᱜᱼᱚᱭ ᱱᱚᱝᱠᱟ ᱱᱩᱠᱤᱱ ᱵᱤᱴᱤ ᱛᱟᱹᱠᱤᱱ ᱱᱟᱜ ᱠᱤᱱ ᱛᱟᱦᱮᱸᱜᱼᱟ, ᱡᱟᱦᱟᱸ ᱪᱮ ᱱᱟᱜ ᱱᱚᱣᱟ 400 ᱢᱤᱴᱟᱨ ᱫᱟᱹᱲ ᱦᱮᱯᱨᱟᱣ ᱨᱮ ᱱᱟᱜ ᱢᱟᱱᱮ ᱯᱷᱟᱥᱴ ᱥᱮᱠᱮᱱᱰ ᱨᱮᱱᱟᱜ ᱠᱤᱱ ᱦᱚᱠᱫᱟᱨ ᱟᱠᱟᱱᱟ᱾ ᱛᱚ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ ᱟᱨ ᱱᱚᱣᱟ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞᱮᱜᱼᱟ᱾